ᱱᱚᱸᱰᱮ ᱫᱚ ᱯᱩᱨᱟᱹ ᱟᱹᱠᱷᱨᱤᱧᱚᱜ ᱛᱤᱧᱟ᱾ ᱡᱟᱦᱟᱸ ᱢᱟᱞᱤᱧ ᱟᱹᱜᱩ ᱠᱟᱜᱼᱟ, ᱱᱚᱸᱰᱮ ᱫᱚ ᱡᱷᱚᱛᱚ ᱟᱹᱠᱷᱨᱤᱧ ᱪᱟᱵᱟᱜ ᱛᱤᱧᱟ᱾ ᱦᱟᱯᱮ ᱦᱚᱦᱚᱧ ᱮᱛᱚᱦᱚᱵ ᱞᱮᱜᱮ᱾ ᱧᱮᱞᱮ ᱨᱟᱥᱟ ᱜᱚ, ᱧᱮᱞᱮ ᱨᱟᱥᱟ᱾ ᱭᱟ, ᱚᱲᱟᱜ ᱠᱚᱨᱮ ᱫᱚ ᱢᱮᱱᱟᱜ ᱠᱚᱣᱟ ᱥᱮ ᱵᱟᱝᱟ? ᱱᱩᱠᱩ ᱫᱚᱠᱚ ᱠᱤᱥᱟᱹᱬ ᱜᱮᱭᱟ, ᱱᱚᱣᱟ ᱚᱴᱳ ᱜᱟᱹᱰᱤ ᱠᱚ ᱢᱮᱱᱟᱜ ᱛᱟᱠᱚ ᱫᱚ, ᱯᱟᱞᱮ ᱦᱟᱸᱜ ᱠᱚ ᱚᱰᱚᱠᱚᱜ ᱜᱮᱭᱟ᱾ ᱧᱮᱞᱮ ᱨᱟᱥᱟ ᱜᱚ, ᱧᱮᱞᱮ ᱨᱟᱥᱟ, ᱤᱧ ᱜᱮ ᱞᱮᱯᱟ ᱪᱮᱯᱟ ᱠᱷᱟᱲᱭᱟ ᱢᱩᱨᱢᱩ, ᱟᱯᱮ ᱴᱷᱮᱱᱤᱧ ᱟᱹᱜᱩ ᱥᱮᱴᱮᱨ ᱠᱟᱜᱼᱟ ᱯᱚᱴᱟᱜ ᱫᱷᱩᱬᱟᱹ ᱦᱟᱣ ᱪᱟᱠᱷᱱᱟ ᱥᱟᱶᱛᱮ ᱧᱮᱞᱮ ᱨᱟᱥᱟ᱾ ᱧᱩᱭᱟᱯᱮ, ᱡᱩᱫᱤ ᱢᱚᱡᱟ ᱯᱮ ᱵᱩᱡᱷᱟᱹᱣᱟ, ᱵᱟᱯᱮ ᱧᱩᱭ ᱠᱷᱟᱱ ᱠᱩᱰᱟᱹᱢ ᱠᱚᱬ ᱨᱮ ᱫᱩᱲᱩᱵ ᱠᱟᱛᱮᱫ ᱵᱷᱮᱸ ᱵᱷᱮᱸ ᱯᱮ ᱨᱟᱜᱟ᱾ ᱫᱮᱞᱟ ᱦᱤᱡᱩᱜ ᱯᱮ ᱟᱨ ᱦᱟᱛᱟᱣ ᱯᱮ᱾ ᱧᱮᱞᱮ ᱨᱟᱥᱟ ᱜᱚ, ᱧᱮᱞᱮ ᱨᱟᱥᱟ᱾ ᱮ ᱠᱩᱢᱟᱹᱝ, ᱠᱩᱢᱟᱹᱝ᱾ ᱩᱱᱤ ᱧᱮᱞᱮ ᱨᱟᱥᱟ ᱵᱟᱞᱟ ᱦᱮᱡ ᱠᱟᱱᱟ, ᱦᱟᱛᱟᱣ ᱟᱹᱞᱤᱧ ᱢᱮ᱾ ᱧᱮᱞᱮ ᱨᱟᱥᱟ᱾ ᱦᱳᱭ ᱠᱩᱢᱟᱹᱝ, ᱟᱹᱰᱤ ᱫᱤᱱ ᱠᱷᱚᱱ ᱵᱟᱹᱞᱤᱧ ᱧᱩ ᱠᱟᱜ, ᱦᱟᱛᱟᱣ ᱟᱹᱞᱤᱧ ᱢᱮᱥᱮ᱾ ᱦᱳᱭ᱾ ᱦᱮᱡ ᱟᱠᱟᱱᱟᱭ᱾ ᱟᱨᱮ ᱱᱩᱠᱤᱱ ᱦᱚᱲᱭᱟ᱾ ᱵᱟᱝᱟ, ᱵᱟᱝᱟ, ᱧᱮᱞᱮ ᱨᱟᱥᱟ ᱠᱤᱱ ᱧᱩᱭᱟ᱾ ᱟᱹᱵᱤᱱ ᱢᱟ ᱦᱟᱯᱛᱟ ᱯᱤᱪᱷᱤ ᱢᱟ ᱥᱮ ᱥᱤᱵᱤᱞ ᱞᱟᱹᱰᱩᱧ ᱟᱹᱜᱩ ᱟᱹᱵᱤᱱ ᱠᱟᱱᱟ᱾ ᱟᱨᱦᱚᱸ ᱱᱚᱛᱮ ᱵᱮᱥ ᱵᱮᱥᱟᱜ ᱯᱷᱚᱞ ᱯᱟᱠᱚᱲᱤᱧ ᱟᱹᱜᱩ ᱟᱹᱵᱤᱱ ᱠᱟᱱᱟ᱾ ᱚᱱᱟᱛᱮ ᱢᱚᱱᱮ ᱵᱟᱭ ᱢᱟᱨᱛᱚᱠ ᱞᱮᱱᱛᱮ ᱧᱮᱞᱮ ᱨᱟᱥᱟ ᱧᱮᱞᱛᱮ ᱩᱞᱤ ᱫᱟᱜ ᱛᱮᱠᱤᱱ ᱡᱚᱨᱚᱜ ᱠᱟᱱᱟ᱾ ᱧᱮᱞᱮ ᱨᱟᱥᱟ ᱯᱷᱮᱞᱮ ᱨᱟᱥᱟ ᱠᱚᱫᱚ ᱵᱟᱝᱜᱮ᱾ ᱮ ᱠᱩᱢᱟᱹᱝ, ᱠᱤᱨᱤᱧ ᱟᱹᱞᱤᱧ ᱠᱤᱨᱤᱧ ᱟᱹᱞᱤᱧ ᱢᱮ᱾ ᱚ ᱦᱚᱸ, ᱱᱩᱠᱤᱱ ᱦᱚᱲᱭᱟ᱾ ᱭᱟ ᱢᱟ, ᱱᱩᱠᱩ ᱫᱚᱠᱚ ᱚᱰᱚᱠᱚᱜ ᱠᱟᱱᱟ ᱥᱮ ᱵᱟᱝᱟ? ᱟᱹᱰᱤ ᱜᱟᱱ ᱥᱤᱛᱩᱝ ᱦᱚᱧ ᱵᱩᱡᱷᱟᱹᱣ ᱪᱟᱵᱟ ᱠᱮᱜᱼᱟ᱾ ᱦᱟᱯᱮ, ᱱᱚᱣᱟ ᱚᱴᱳ ᱵᱷᱤᱛᱨᱤ ᱨᱮᱜᱮᱧ ᱫᱩᱲᱩᱵ ᱦᱟᱛᱟᱲ ᱞᱮᱱ ᱜᱮ᱾ ᱮ ᱠᱩᱢᱟᱹᱝ, ᱫᱮᱞᱟ ᱚᱱᱛᱮ ᱫᱮᱞᱟ ᱚᱱᱛᱮ ᱜᱮᱵᱚ ᱪᱟᱞᱟᱜᱼᱟ᱾ ᱟᱪᱪᱷᱟ, ᱴᱷᱤᱠ ᱜᱮᱭᱟ, ᱫᱮᱞᱟ ᱛᱚᱵᱮ ᱚᱱᱛᱮ ᱜᱮᱵᱚ ᱪᱟᱞᱟᱜᱼᱟ, ᱟᱡ ᱥᱮᱱ ᱜᱮ᱾ ᱱᱩᱭ ᱞᱮᱯᱲᱟ ᱧᱮᱞᱮ ᱨᱟᱥᱟ ᱵᱟᱞᱟ ᱦᱚᱸᱭᱟ, ᱱᱚᱛᱮ ᱵᱟᱠᱷᱟᱱ ᱦᱤᱡᱩᱜ ᱢᱮ᱾ ᱦᱟᱯᱮ, ᱜᱟᱢᱪᱷᱟ ᱛᱤᱧ ᱚᱠᱟᱨᱮ? ᱟᱫᱚ, ᱧᱮᱞᱮ ᱨᱟᱥᱟ ᱯᱮ ᱤᱫᱤᱭᱟ? ᱧᱮᱞᱮ ᱨᱟᱥᱟ ᱞᱮ ᱦᱟᱛᱟᱣ᱾ ᱤᱧ ᱜᱮ ᱠᱷᱟᱲᱭᱟ ᱢᱩᱨᱢᱩ, ᱵᱩᱡᱷᱟᱹᱣ? ᱟᱪᱪᱷᱟ, ᱟᱹᱵᱤᱱ ᱜᱮ ᱩᱱᱤ ᱞᱮᱯᱟ ᱪᱟᱯᱟ ᱠᱷᱟᱲᱭᱟ ᱢᱩᱨᱢᱩ᱾ ᱠᱷᱟᱲᱭᱟ ᱢᱩᱨᱢᱩ ᱫᱚ ᱤᱧ ᱜᱮ᱾ ᱧᱩᱛᱩᱢ ᱜᱤᱧ ᱟᱸᱡᱚᱢ ᱟᱠᱟᱫ ᱛᱮᱧ ᱦᱚᱭ ᱧᱮᱞᱮᱫ ᱵᱤᱱᱟ᱾ ᱯᱚᱴᱟᱜ ᱫᱷᱩᱬᱟᱹ ᱥᱟᱶᱛᱮ ᱦᱟᱣ ᱪᱟᱠᱷᱱᱟ᱾ ᱦᱮᱸ, ᱵᱚᱰᱚᱡ ᱦᱟᱺᱰᱤ ᱧᱩ ᱫᱚ ᱟᱹᱰᱤ ᱯᱟᱣᱟᱨ᱾ ᱜᱟᱱᱚᱜᱼᱟ, ᱚᱱᱟ ᱥᱟᱶᱛᱮ ᱧᱮᱞᱮ ᱨᱟᱥᱟ᱾ ᱚᱱᱟ ᱥᱟᱶᱛᱮ ᱧᱮᱞᱮ ᱨᱟᱥᱟ᱾ ᱦᱳᱭ᱾ ᱧᱮᱞᱮ ᱨᱟᱥᱟ ᱦᱟᱛᱟᱣ᱾ ᱧᱩᱭᱟᱯᱮ, ᱧᱩᱭᱟᱯᱮ, ᱢᱚᱡᱟ ᱯᱮ ᱵᱩᱡᱷᱟᱹᱣᱟ᱾ ᱵᱟᱯᱮ ᱧᱩᱭᱟ, ᱠᱩᱰᱟᱹᱢ ᱠᱚᱬ ᱨᱮ ᱫᱩᱲᱩᱵ ᱠᱟᱛᱮᱫ ᱵᱷᱮᱸ ᱵᱷᱮᱸ ᱯᱮ ᱨᱟᱜᱟ᱾ ᱵᱟᱹᱵᱩ, ᱦᱮᱸ᱾ ᱵᱟᱹᱵᱩ ᱞᱮᱯᱟ ᱪᱟᱯᱟ᱾ ᱦᱮᱸ᱾ ᱟᱫᱚ ᱵᱟᱵᱟ, ᱛᱤᱱᱟᱹᱜ ᱠᱟᱛᱮ? ᱵᱟᱝ, ᱦᱟᱲᱟᱢ ᱦᱚᱲ ᱵᱮᱪᱟᱨᱟ ᱠᱷᱟᱹᱞᱤ ᱵᱤᱱ ᱡᱚᱞᱚ ᱛᱷᱚᱞᱚ ᱪᱟᱵᱟᱭᱤᱧ ᱠᱟᱱᱟ᱾ ᱱᱚᱣᱟ ᱤᱭᱟᱹᱭ ᱞᱟᱹᱜᱤᱫ, ᱚᱱᱟ ᱵᱩᱥᱟᱹ ᱧᱟᱢ ᱠᱮᱫ ᱵᱤᱱ᱾ ᱟᱪᱪᱷᱟ, ᱚᱰᱚᱠ ᱞᱟᱹᱜᱤᱫ᱾ ᱟᱪᱪᱷᱟ, ᱵᱟᱹᱵᱩ, ᱢᱟᱥᱮ ᱞᱟᱹᱭ ᱵᱤᱱ, ᱪᱮᱫ ᱞᱮᱠᱟ ᱠᱟᱛᱮ ᱟᱫᱚ ᱵᱤᱱ ᱮᱢᱚᱜ ᱠᱟᱱᱟ? ᱪᱮᱫ ᱞᱮᱠᱟ ᱠᱟᱛᱮ, ᱱᱚᱰᱮ ᱵᱩᱛᱩᱞ ᱦᱮᱱᱟᱜᱼᱟ, ᱦᱮᱸ? ᱱᱚᱣᱟ ᱵᱩᱛᱩᱞ ᱢᱟ ᱧᱮᱞᱚᱜ ᱠᱟᱱᱟ᱾ ᱢᱤᱫ ᱵᱩᱛᱩᱞ ᱠᱷᱟᱱ ᱫᱚ 30 ᱴᱟᱠᱟ᱾ ᱢᱤᱫ ᱵᱩᱛᱩᱞ 30 ᱴᱟᱠᱟ᱾ ᱛᱟᱞᱟ ᱵᱩᱛᱩᱞ ᱫᱚ 20 ᱴᱟᱠᱟ, 20 ᱴᱟᱠᱟ᱾ 20 ᱴᱟᱠᱟ᱾ 20 ᱴᱟᱠᱟ? ᱦᱮᱸ᱾ ᱦᱮᱛᱮᱭᱟ, ᱢᱤᱫ ᱵᱩᱛᱩᱞ ᱨᱮᱢ ᱞᱟᱹᱭ ᱠᱮᱫ 30 ᱴᱟᱠᱟ᱾ ᱦᱮᱸ, 30᱾ ᱟᱨ ᱛᱟᱞᱟ ᱵᱩᱛᱩᱞ ᱠᱷᱟᱱ ᱢᱟ ᱦᱩᱱᱟᱹᱝ 10 ᱟᱫᱷᱟ᱾ 10 ᱟᱫᱷᱟ᱾ ᱦᱳᱭ᱾ 15 ᱴᱟᱠᱟ ᱦᱩᱭᱩᱜ ᱠᱟᱱᱟ᱾ ᱦᱳᱭ᱾ ᱟᱪᱪᱷᱟ, ᱟᱢ ᱫᱚ ᱪᱮᱫ ᱞᱮᱠᱟᱨᱮ ᱵᱷᱟᱲᱟ ᱟᱢ ᱫᱚᱢ 20 ᱴᱟᱠᱟ? 20 ᱴᱟᱠᱟ᱾ ᱪᱮᱫ ᱟᱢᱟᱜ ᱢᱚᱱ ᱠᱩᱥᱤ ᱛᱮ ᱫᱟᱢ ᱫᱚᱢ ᱨᱟᱠᱟᱵᱮᱜᱼᱟ? ᱵᱟᱝᱟ, ᱚᱱᱟ ᱫᱚ ᱦᱤᱥᱟᱹᱵ ᱢᱮᱱᱟᱜ ᱛᱟᱞᱮᱭᱟ᱾ ᱦᱤᱥᱟᱹᱵ ᱢᱮᱱᱟᱜᱼᱟ? ᱦᱮᱸ᱾ ᱠᱚᱢᱮᱢ ᱦᱟᱛᱟᱣᱟ, ᱰᱷᱮᱨ ᱫᱟᱢ, ᱰᱷᱮᱨᱮᱢ ᱦᱟᱛᱟᱣᱟ, ᱠᱚᱢ ᱫᱟᱢ᱾ ᱚᱱᱠᱟ ᱜᱮ ᱚᱠᱟ ᱞᱮᱠᱟ ᱦᱩᱭᱩᱜᱼᱟ? ᱤᱧ ᱫᱚ ᱨᱚᱠ ᱛᱷᱚᱠ ᱤᱧ ᱢᱮᱛᱟᱢ ᱠᱟᱱᱟ, ᱛᱟᱞᱟ ᱵᱩᱛᱩᱞ ᱤᱧ ᱦᱟᱛᱟᱣᱟ ᱟᱨ 15 ᱴᱟᱠᱟ ᱜᱤᱧ ᱮᱢᱟᱢᱟ᱾ ᱵᱟᱝᱟ, ᱛᱚᱵᱮᱧ ᱩᱴᱷᱟᱹᱣ ᱞᱮᱱ ᱜᱮ ᱫᱮ, ᱢᱤᱫ ᱫᱷᱟᱨᱮ ᱛᱮ᱾ ᱮ ᱵᱟᱹᱵᱩ, ᱵᱟᱹᱵᱩ, ᱟᱸᱡᱚᱢ, ᱟᱸᱡᱚᱢ, ᱟᱸᱡᱚᱢ᱾ ᱭᱟ, ᱦᱟᱛᱟᱣᱟᱞᱮ 15 ᱴᱟᱠᱟ ᱞᱮ ᱮᱢᱟᱢᱟ, ᱟᱢ ᱟᱫᱷᱟ ᱯᱩᱭᱥᱟᱹ ᱞᱮ ᱮᱢᱟᱢ ᱠᱟᱱ ᱫᱚ᱾ ᱵᱟᱝᱟ, ᱵᱟᱝᱟ, ᱫᱮ ᱪᱟᱞᱟᱣ ᱦᱚᱪᱚᱧ ᱯᱮ, ᱪᱟᱞᱟᱣ ᱦᱚᱪᱚᱧ ᱯᱮ᱾ ᱮ ᱵᱟᱹᱵᱩ, ᱮ ᱵᱟᱹᱵᱩ, ᱭᱟ, ᱟᱫᱷᱟ ᱯᱩᱭᱥᱟᱹ ᱞᱮ ᱮᱢᱟᱢᱟ, ᱦᱟᱛᱟᱣ ᱫᱚᱞᱮ᱾ ᱦᱟᱛᱟᱣ ᱯᱮ ᱛᱚ᱾ ᱟᱵᱚ ᱱᱚᱝᱠᱟᱱᱟᱜ ᱚᱴᱳ ᱦᱟᱛᱟᱣ ᱟᱵᱚᱱ ᱢᱮᱥᱮ᱾ ᱭᱟ, ᱟᱢᱮᱢ ᱚᱴᱳ ᱦᱟᱛᱟᱣ ᱥᱟᱱᱟ, ᱱᱚᱣᱟ ᱛᱮᱜᱮ ᱞᱟᱝ ᱥᱚᱵᱚ ᱢᱮ ᱧᱮᱞ ᱜᱚᱫᱟ᱾ ᱭᱟ, ᱥᱮ ᱧᱮᱞᱮ ᱨᱟᱥᱟ ᱠᱤᱨᱤᱧ ᱞᱟᱹᱜᱤᱫ 20 ᱴᱟᱠᱟ ᱵᱟᱹᱱᱩᱜ ᱠᱷᱟᱹᱛᱤᱨ 15 ᱴᱟᱠᱟ ᱛᱮ ᱤᱧᱤᱧ ᱮᱯᱮᱨᱮᱸᱰᱮᱜ ᱠᱟᱱᱟ᱾ ᱟᱢᱟᱜ ᱪᱮᱫ ᱵᱟᱝ ᱜᱟᱱ ᱜᱚᱫᱚᱜ ᱠᱟᱱᱟ? ᱦᱟᱱᱮ ᱚᱴᱳ ᱦᱟᱛᱟᱣ ᱥᱟᱱᱟᱭᱮᱫ ᱠᱟᱱᱟ᱾ ᱚᱴᱳ ᱫᱚ ᱟᱯᱮᱭᱟᱜ ᱫᱚ ᱵᱟᱝ ᱠᱟᱱᱟ᱾ ᱛᱟᱨ ᱢᱟᱱᱮ ᱚᱴᱳ ᱫᱚ ᱟᱹᱵᱤᱱᱟᱜ ᱦᱚᱸ ᱵᱟᱝ ᱠᱟᱱᱟ? ᱵᱟᱝ, ᱟᱹᱞᱤᱧᱟᱜ ᱫᱚ ᱵᱟᱝ ᱠᱟᱱᱟ᱾ ᱟᱹᱞᱤᱧ ᱞᱤᱧ ᱵᱷᱟᱹᱵᱤ ᱠᱮᱫᱼᱟ ᱟᱹᱵᱤᱱᱟᱜ᱾ ᱟᱞᱮ ᱫᱚᱞᱮ ᱵᱷᱟᱹᱵᱤ ᱟᱹᱵᱤᱱᱟᱜ ᱠᱟᱱᱟ᱾ ᱚ ᱦᱚᱸ, ᱵᱟᱝᱟ ᱛᱚᱵᱮ᱾ ᱟᱪᱪᱷᱟ, ᱴᱷᱤᱠ ᱜᱮᱭᱟ, ᱫᱮ, ᱫᱮ, ᱫᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱡᱚᱛᱚ ᱜᱮ ᱦᱟᱛᱟᱣ ᱵᱤᱱ 50 ᱴᱟᱠᱟ ᱛᱮ, ᱡᱚᱛᱚ ᱦᱟᱛᱟᱣ ᱵᱤᱱ᱾ ᱛᱤᱱᱟᱹᱜ ᱢᱮᱱᱟᱜᱼᱟ? ᱛᱤᱱᱟᱹᱜ ᱢᱮᱱᱟᱜᱼᱟ? ᱵᱟᱨ ᱵᱳᱛᱚᱞ ᱜᱟᱱ ᱦᱮᱱᱟᱜᱼᱟ᱾ ᱵᱟᱨ ᱵᱳᱛᱚᱞ ᱜᱟᱱ᱾ ᱦᱟᱛᱟᱣ ᱢᱮ, 30, 30, 60 ᱴᱟᱠᱟ ᱦᱩᱭ ᱠᱚᱜᱼᱟ, 50 ᱴᱟᱠᱟ᱾ ᱟᱪᱪᱷᱟ, ᱴᱷᱤᱠ ᱜᱮᱭᱟ, ᱦᱟᱯᱮ ᱚᱲᱟᱜ ᱥᱮᱱ ᱠᱷᱚᱱᱤᱧ ᱮᱢᱟ ᱦᱟᱵᱤᱱ ᱠᱟᱱᱟ ᱛᱚᱵᱮ᱾ ᱯᱚᱭᱥᱟ ᱟᱹᱜᱩᱭ ᱵᱤᱱ᱾ ᱦᱳᱭ, ᱴᱷᱤᱠ, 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 ᱢᱟ᱾ ᱢᱟ, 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 ᱚᱱᱛᱮ ᱨᱮ ᱛᱟᱦᱮᱸ ᱦᱟᱛᱟᱲ, ᱚᱱᱛᱮ ᱨᱮ ᱵᱮᱯᱟᱨ ᱦᱟᱛᱟᱲ ᱵᱤᱱ᱾ ᱦᱳᱭ, ᱦᱳᱭ, ᱫᱩ, ᱫᱩ, ᱫᱩ᱾ ᱦᱮᱸ, ᱦᱮᱸ᱾ ᱞᱚᱜᱚᱱ, ᱞᱚᱜᱚᱱ᱾